ᱡᱚᱠᱷᱚᱱ ᱜᱮ ᱡᱟᱦᱟᱸ ᱞᱮᱥᱚᱱ ᱵᱚᱱ ᱯᱟᱲᱦᱟᱜ ᱠᱟᱱᱟ, ᱞᱮᱥᱚᱱ ᱠᱚᱢᱯᱞᱤᱴ ᱠᱟᱛᱮ ᱜᱮ ᱥᱚᱵ ᱥᱚᱢᱚᱭ ᱵᱚᱱ ᱧᱮᱞᱟ ᱮᱠᱫᱚᱢ ᱮᱱᱰ ᱚᱯᱷ the lesson ᱟᱹᱰᱤ ᱜᱟᱱ ᱠᱩᱠᱞᱤ ᱛᱟᱦᱮᱱ ᱠᱟᱱᱟ᱾ ᱟᱨ ᱚᱱᱟ ᱵᱮᱥᱤᱨ ᱵᱷᱟᱜᱽ ᱠᱩᱠᱞᱤ ᱜᱮ ᱱᱚᱣᱟ ᱠᱚ ᱟᱹᱲᱟᱹ ᱟᱛᱮ, ᱱᱚᱣᱟ ᱠᱚ ᱣᱟᱨᱰᱥ ᱟᱛᱮ ᱜᱮ ᱛᱮᱭᱟᱨᱚᱜ ᱠᱟᱱᱟ ᱥᱮ ᱜᱟᱵᱟᱱᱚᱜ ᱠᱟᱱᱟ, ᱡᱟᱦᱟᱸ ᱜᱮᱵᱚᱱ ᱢᱮᱱᱟ᱾ ᱛᱚ ᱚᱱᱟ ᱣᱟᱨᱰᱥ ᱫᱚ ᱪᱮᱫ ᱮᱠᱡᱮᱠᱴᱞᱤ ᱪᱮᱫ ᱢᱟᱱᱮ ᱠᱟᱱᱟ, ᱪᱚᱞᱚ ᱵᱚᱱ ᱵᱟᱰᱟᱭ ᱞᱮᱜᱮ᱾ ᱛᱮᱦᱮᱧ ᱫᱚ ᱰᱤᱥᱠᱟᱥ ᱮᱫᱼᱟ ᱵᱚᱱ ᱤᱝᱞᱤᱥ ᱨᱮᱱᱟᱜ ᱡᱟᱦᱟᱸ ᱞᱮᱥᱚᱱ ᱠᱟᱱᱟ, ᱤᱝᱞᱤᱥ ᱨᱮᱱᱟᱜ WH ᱣᱟᱨᱰᱥ ᱨᱮᱱᱟᱜ ᱪᱮᱫ ᱞᱮᱠᱟᱛᱮ ᱤᱡᱤᱞᱤ ᱥᱟᱱᱛᱟᱲ ᱥᱴᱩᱰᱮᱱᱴ ᱥᱟᱱᱛᱟᱲᱤ ᱛᱮᱵᱚᱱ ᱵᱩᱡᱷᱟᱹᱣ ᱫᱟᱲᱮᱭᱟᱜᱼᱟ᱾ ᱛᱚ ᱪᱚᱞᱚ ᱵᱚᱱ ᱮᱦᱚᱵ ᱞᱮᱜᱮ᱾ ᱮᱠᱫᱚᱢ ᱵᱮᱥᱤᱠ ᱠᱚᱥᱪᱮᱱ ᱨᱮᱜᱮ ᱯᱳᱭᱞᱳ ᱨᱮᱜᱮ ᱵᱚᱱ ᱧᱮᱞᱟ ᱦᱳᱣᱟᱴ, ᱦᱳᱣᱟᱴ ᱛᱟᱦᱮᱱ ᱠᱟᱱᱟ᱾ ᱱᱚᱣᱟ ᱦᱳᱣᱟᱴ ᱢᱟᱱᱮ ᱫᱚ ᱪᱮᱫ? ᱢᱤᱫᱴᱟᱝ ᱮᱠᱡᱟᱢᱯᱚᱞ ᱵᱚᱱ ᱧᱮᱞ ᱞᱮᱜᱮ, ᱤᱱᱟᱹ ᱛᱟᱭᱱᱚᱢ ᱛᱮᱜᱮ ᱵᱚᱱ ᱵᱩᱡᱷᱟᱹᱣᱟ ᱡᱮ ᱚᱱᱟ ᱫᱚ ᱪᱮᱫ ᱨᱮᱱᱟᱜ ᱢᱟᱱᱮ ᱞᱟᱹᱭ ᱦᱚᱪᱚᱭᱮᱫᱟᱭ᱾ ᱦᱳᱣᱟᱴ ᱥᱟᱶᱛᱮ ᱛᱟᱦᱮᱱ ᱠᱟᱱᱟ, ᱡᱮᱢᱚᱱ ᱢᱤᱫᱴᱟᱝ ᱠᱚᱥᱪᱮᱱ ᱛᱟᱦᱮᱱ ᱠᱟᱱᱟ, "What is your name?" ᱢᱟᱱᱮ ᱫᱚ ᱦᱩᱭᱩᱜ ᱠᱟᱱᱟ, ᱱᱮᱢ ᱢᱟᱱᱮ ᱫᱚ ᱧᱩᱛᱩᱢ, ᱪᱮᱫ ᱛᱟᱢ ᱧᱩᱛᱩᱢ? Okay, "What is your name?" ᱭᱳᱨ ᱢᱟᱱᱮ ᱦᱩᱭᱩᱜ ᱠᱟᱱᱟ ᱟᱢᱟᱜ, ᱱᱮᱢ ᱫᱚ ᱦᱩᱭᱩᱜ ᱠᱟᱱᱟ ᱧᱩᱛᱩᱢ, ᱟᱨ ᱚᱱᱟᱜᱮ "What is your name?" ᱛᱟᱦᱞᱮ ᱦᱳᱣᱟᱴ ᱢᱮᱱ ᱫᱚ ᱪᱮᱫ ᱦᱩᱭᱱᱟ? ᱦᱳᱣᱟᱴ ᱠᱷᱟᱱ ᱫᱚ ᱪᱮᱫ ᱠᱟᱱᱟ? ᱦᱳᱣᱟᱴ ᱢᱟᱱᱮ ᱫᱚ ᱦᱩᱭᱩᱜ ᱠᱟᱱᱟ ᱪᱮᱫ᱾ ᱡᱟᱦᱟᱸ ᱵᱮᱡᱤᱣᱤᱣᱟᱱ ᱡᱤᱱᱤᱥ ᱨᱮᱱᱟᱜ ᱧᱩᱛᱩᱢ ᱵᱟᱰᱟᱭ ᱥᱟᱱᱟ ᱠᱟᱱᱟ, ᱩᱱ ᱥᱚᱢᱚᱭ ᱫᱚ ᱚᱱᱟ ᱫᱚ ᱪᱮᱫ ᱛᱮ ᱠᱚᱥᱪᱮᱱᱚᱜ ᱠᱟᱱᱟ, ᱪᱮᱫ ᱫᱟᱨᱟᱭ ᱛᱮ ᱠᱩᱠᱞᱤᱜ ᱠᱟᱱᱟ, ᱴᱷᱤᱠ ᱜᱮᱭᱟ? ᱪᱮᱫ ᱛᱟᱦᱮᱱ ᱠᱷᱟᱱ ᱜᱮ, ᱦᱳᱣᱟᱴ ᱛᱟᱦᱮᱱ ᱠᱷᱟᱱ ᱜᱮ ᱢᱤᱫᱴᱟᱝ ᱮᱢᱚᱱ ᱢᱤᱫᱴᱟᱝ ᱣᱟᱨᱰ ᱟᱱᱥᱟᱨ ᱛᱟᱦᱮᱱ ᱠᱟᱱᱟ, ᱮᱢᱚᱱ ᱣᱟᱨᱰ ᱛᱟᱦᱮᱱ ᱠᱟᱱᱟ, ᱢᱤᱫᱴᱟᱝ ᱣᱟᱨᱰ ᱛᱮᱜᱮ ᱵᱮᱵᱚᱦᱟᱨ ᱜᱟᱱᱚᱜᱼᱟ, ᱢᱟᱱᱮ ᱤᱭᱩᱡᱽ ᱫᱟᱲᱮᱭᱟᱜᱼᱟ, ᱟᱱᱥᱟᱨ ᱦᱩᱭᱩᱜᱼᱟ᱾ ᱛᱚ ᱚᱱᱟ ᱟᱱᱥᱟᱨ ᱫᱚ ᱪᱮᱫ ᱵᱚᱱ ᱵᱟᱰᱟᱭ ᱫᱟ? ᱚᱱᱟ ᱟᱱᱥᱟᱨ ᱫᱚ ᱱᱚᱱ ᱞᱤᱵᱷᱤᱝ ᱛᱷᱤᱝ ᱥᱮ ᱡᱟᱦᱟᱸ ᱨᱮᱱᱟᱜ ᱡᱤᱣᱤ ᱵᱟᱹᱱᱩᱜᱼᱟ, ᱚᱱᱠᱟᱱᱟᱜ ᱢᱤᱫᱴᱟᱝ ᱟᱱᱥᱟᱨ ᱦᱩᱭᱩᱜᱼᱟ, ᱴᱷᱤᱠ ᱜᱮᱭᱟ? "What is your name?" ᱥᱳᱢᱟ᱾ ᱤᱧᱟᱹᱜ ᱧᱩᱛᱩᱢ ᱫᱚ ᱥᱳᱢᱟ᱾ "My name is Soma." Answer ᱫᱚ ᱚᱱᱠᱟ ᱦᱩᱭ ᱫᱟᱲᱮᱭᱟᱜᱼᱟ᱾ ᱛᱟᱦᱞᱮ ᱥᱳᱢᱟ ᱫᱚ ᱪᱮᱫ ᱠᱟᱱᱟ? ᱥᱳᱢᱟ ᱫᱚ ᱤᱧ ᱫᱚ ᱢᱟᱱᱮ ᱡᱤᱣᱤᱣᱟᱱ ᱠᱟᱹᱱᱟᱹᱧ, ᱵᱟᱴ ᱥᱳᱢᱟ ᱮᱠᱡᱮᱠᱴᱞᱤ ᱚᱱᱟ ᱣᱟᱨᱰ ᱫᱚ ᱱᱚᱱ ᱞᱤᱵᱷᱤᱝ ᱛᱷᱤᱝ ᱠᱟᱱᱟ᱾ ᱤᱱᱟᱹ ᱠᱷᱟᱹᱛᱤᱨ ᱚᱱᱟ ᱫᱚ ᱦᱳᱣᱟᱴ ᱫᱟᱨᱟᱭ ᱛᱮ ᱠᱚᱥᱪᱮᱱ ᱦᱩᱭᱱᱟ᱾ ᱟᱨ ᱢᱤᱫᱴᱟᱝ ᱵᱚᱱ ᱰᱤᱥᱠᱟᱥ ᱫᱟᱲᱮᱭᱟᱜᱼᱟ ᱡᱮ "What do you like?" ᱪᱮᱫ ᱮᱢ ᱠᱩᱥᱤᱭᱟᱜᱼᱟ? ᱴᱷᱤᱠ ᱜᱮᱭᱟ, "What do you like?" Like ᱢᱟᱱᱮ ᱫᱚ ᱠᱩᱥᱤ, ᱪᱮᱫ ᱮᱢ ᱠᱩᱥᱤᱭᱟᱜᱼᱟ? ᱛᱟᱦᱞᱮ ᱚᱱᱟᱛᱮ ᱵᱩᱡᱷᱟᱹᱜ ᱠᱟᱱᱟ, ᱦᱳᱣᱟᱴ ᱡᱚᱠᱷᱚᱱ ᱜᱮᱵᱚᱱ ᱠᱩᱠᱞᱤ ᱠᱟᱱᱟ, ᱦᱳᱣᱟᱴ ᱟᱛᱮ ᱡᱟᱦᱟᱸ ᱠᱚ ᱠᱩᱠᱞᱤ ᱠᱟᱱᱟ, ᱩᱱ ᱫᱚ ᱪᱮᱫ ᱵᱟᱰᱟᱭ ᱥᱟᱱᱟᱭᱮᱫ ᱵᱚᱱᱟ? ᱢᱤᱫᱴᱟᱝ ᱡᱤᱱᱤᱥ ᱨᱮᱱᱟᱜ ᱧᱩᱛᱩᱢ, ᱢᱤᱫᱴᱟᱝ ᱡᱤᱱᱤᱥ ᱨᱮᱱᱟᱜ ᱧᱩᱛᱩᱢ ᱵᱟᱰᱟᱭ ᱥᱟᱱᱟ ᱵᱚᱱᱟ᱾ ᱪᱮᱫ ᱡᱤᱱᱤᱥ, ᱪᱮᱫ ᱠᱟᱱᱟ ᱚᱱᱟ ᱫᱚ, ᱪᱮᱫ ᱨᱮᱱᱟᱜ ᱡᱤᱱᱤᱥ ᱵᱚᱱ ᱵᱟᱰᱟᱭ ᱫᱟ, ᱧᱩᱛᱩᱢ ᱵᱚᱱ ᱵᱟᱰᱟᱭ ᱫᱟ᱾ ᱛᱟᱦᱞᱮ ᱱᱚᱣᱟ ᱫᱚ ᱦᱩᱭᱱᱟ ᱦᱳᱣᱟᱴ᱾ ᱱᱮᱠᱥᱴ ᱚᱠᱟ ᱞᱮᱠᱟ ᱠᱚᱥᱪᱮᱱ ᱯᱮᱴᱟᱨᱱ ᱵᱚᱱ ᱧᱮᱞ ᱫᱟ? ᱱᱮᱠᱥᱴ ᱠᱚᱥᱪᱮᱱ ᱯᱮᱴᱟᱨᱱ ᱛᱟᱦᱮᱱ ᱠᱟᱱᱟ ᱣᱤᱪ᱾ ᱳᱠᱮ, ᱱᱚᱣᱟ ᱟᱨ ᱱᱚᱣᱟ ᱫᱚ ᱵᱟᱱᱟᱨ ᱜᱮ ᱦᱩᱭᱩᱜ ᱠᱟᱱᱟ ᱱᱚᱱ ᱞᱤᱵᱷᱤᱝ ᱛᱷᱤᱝ ᱞᱟᱹᱜᱤᱫ ᱜᱮ ᱠᱟᱱᱟ, ᱵᱟᱴ ᱰᱤᱯᱷᱟᱨᱮᱱᱥ ᱫᱚ ᱪᱮᱫ ᱠᱟᱱᱟ? ᱵᱮᱥ ᱞᱮᱠᱟ ᱜᱮ ᱛᱮᱦᱮᱧ ᱵᱚᱱ ᱵᱟᱰᱟᱭ ᱞᱮᱜᱮ᱾ ᱦᱳᱣᱟᱴ ᱫᱚ ᱦᱩᱭᱩᱜ ᱠᱟᱱᱟ ᱠᱳᱱᱳ ᱪᱮᱫ ᱦᱚᱸ ᱢᱟᱱᱮ ᱚᱯᱥᱮᱱ ᱵᱟᱝ ᱛᱟᱦᱮᱱ ᱠᱟᱱᱟ, ᱟᱹᱰᱤ ᱠᱤᱪᱷᱩ ᱜᱮ ᱦᱩᱭ ᱫᱟᱲᱮᱭᱟᱜᱼᱟ, ᱡᱟᱦᱟᱸ ᱜᱮ ᱦᱩᱭ ᱫᱟᱲᱮᱭᱟᱜᱼᱟ, ᱩᱱ ᱫᱚ ᱦᱩᱭᱩᱜ ᱠᱟᱱᱟ ᱦᱳᱣᱟᱴ᱾ ᱪᱮᱫ ᱠᱟᱱᱟ? ᱡᱟᱦᱟᱸ ᱠᱤᱪᱷᱩ ᱜᱮᱢ ᱞᱟᱹᱭ ᱫᱟᱲᱮᱭᱟᱜ ᱠᱟᱱᱟ, ᱩᱱ ᱫᱚ ᱦᱳᱣᱟᱴ᱾ ᱟᱨ ᱡᱚᱠᱷᱚᱱ ᱜᱮ ᱣᱤᱪ ᱟᱛᱮ ᱠᱚᱥᱪᱮᱱ ᱛᱮᱭᱟᱨᱚᱜ ᱠᱟᱱᱟ, ᱣᱤᱪ ᱟᱛᱮ ᱠᱚᱥᱪᱮᱱ ᱢᱟᱱᱮ ᱦᱩᱭᱩᱜ ᱠᱟᱱᱟ ᱟᱢ ᱴᱷᱮᱱ ᱚᱯᱥᱮᱱ ᱛᱟᱦᱮᱱ ᱠᱟᱱᱟ, ᱱᱚᱣᱟ, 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 ᱟᱹᱰᱤ ᱜᱟᱱ ᱚᱯᱥᱮᱱ ᱛᱟᱦᱮᱱ ᱠᱟᱱᱟ᱾ ᱚᱱᱟ ᱚᱯᱥᱮᱱ ᱢᱩᱫᱽᱨᱮ ᱚᱠᱟᱴᱟᱜ, ᱳᱠᱮ, ᱚᱱᱟ ᱚᱯᱥᱮᱱ ᱢᱚᱫᱽᱫᱷᱮ ᱨᱮ ᱪᱮᱫ, ᱚᱠᱟ, ᱚᱱᱟ ᱡᱤᱱᱤᱥ ᱨᱮᱱᱟᱜ ᱡᱚᱠᱷᱚᱱ ᱜᱮ ᱵᱟᱰᱟᱭ ᱥᱟᱱᱟ ᱵᱚᱱᱟ, ᱩᱱ ᱥᱚᱢᱚᱭ ᱫᱚ ᱪᱮᱫ ᱛᱮ ᱠᱚᱥᱪᱮᱱᱚᱜ ᱠᱟᱱᱟ, ᱪᱮᱫ ᱠᱚ ᱣᱟᱨᱰ ᱛᱮ, ᱩᱱ ᱫᱚ ᱦᱩᱭᱩᱜ ᱠᱟᱱᱟ ᱣᱤᱪ ᱟᱛᱮ᱾ ᱱᱚᱰᱮ ᱧᱮᱞ ᱯᱮ ᱢᱤᱫᱴᱟᱝ sentence, "Which one do you like?" Which one? ᱚᱠᱟᱴᱟᱜ ᱮᱢ ᱠᱩᱥᱤᱭᱟᱜ ᱠᱟᱱᱟ? ᱚᱠᱟᱴᱟᱜ? ᱳᱠᱮ, ᱚᱠᱟᱴᱟᱜ ᱫᱚ ᱚᱠᱟ ᱥᱚᱢᱚᱭ ᱦᱩᱭᱩᱜᱼᱟ? ᱰᱮᱯᱷᱤᱱᱮᱴᱞᱤ ᱟᱢ ᱴᱷᱮᱱ ᱛᱟᱦᱮᱱ ᱠᱟᱱᱟ, ᱚᱯᱥᱮᱱ ᱛᱟᱦᱮᱱ ᱠᱟᱱᱟ, ᱟᱹᱰᱤ ᱜᱟᱱ ᱰᱨᱮᱥ ᱢᱮᱱᱟᱜᱼᱟ, ᱦᱚᱭᱛᱳ ᱯᱤᱝᱠ, ᱯᱟᱨᱯᱚᱞ, ᱟᱹᱰᱤ ᱜᱟᱱ ᱰᱨᱮᱥ ᱢᱮᱱᱟᱜᱼᱟ, ᱚᱠᱟᱴᱟᱜ ᱮᱢ ᱠᱩᱥᱤᱭᱟᱜ ᱠᱟᱱᱟ? ᱩᱱ ᱥᱚᱢᱚᱭ ᱫᱚ ᱦᱩᱭᱩᱜ ᱠᱟᱱᱟ, ᱚᱠᱟᱛᱮ ᱠᱚᱥᱪᱮᱱ ᱦᱩᱭᱩᱜᱼᱟ, ᱚᱠᱟᱴᱟᱜ ᱣᱟᱨᱰ ᱛᱮ? ᱮᱠᱡᱮᱠᱴᱞᱤ ᱣᱤᱪ ᱟᱛᱮ ᱠᱚᱥᱪᱮᱱ ᱦᱩᱭᱩᱜ ᱠᱟᱱᱟ᱾ ᱟᱹᱰᱤ ᱜᱟᱱ ᱚᱯᱥᱮᱱ ᱢᱮᱱᱟᱜᱼᱟ, "Which one do you like?" ᱚᱠᱟᱴᱟᱜ? "Which one do you eat?" ᱚᱠᱟᱴᱟᱜ ᱮᱢ ᱡᱚᱢᱟ? ᱚᱱᱟ ᱫᱚ ᱦᱩᱭᱩᱜ ᱠᱟᱱᱟ ᱣᱤᱪ ᱟᱛᱮ ᱠᱚᱥᱪᱮᱱ᱾ ᱱᱮᱠᱥᱴ ᱫᱚ ᱚᱠᱟᱴᱟᱜ ᱠᱚᱥᱪᱮᱱ ᱯᱮᱴᱟᱨᱱ ᱠᱟᱱᱟ? ᱱᱮᱠᱥᱴ ᱠᱚᱥᱪᱮᱱ ᱯᱮᱴᱟᱨᱱ ᱫᱚ ᱦᱩᱭᱩᱜ ᱠᱟᱱᱟ ᱣᱮᱱ᱾ ᱣᱮᱱ ᱫᱚ ᱛᱤᱥ ᱵᱚᱱ ᱵᱮᱵᱚᱦᱟᱨᱟ, ᱛᱤᱱ ᱨᱮᱵᱚᱱ ᱵᱮᱵᱚᱦᱟᱨᱟ? ᱣᱮᱱ ᱡᱚᱠᱷᱚᱱ ᱜᱮᱵᱚᱱ ᱧᱮᱞᱟ, ᱣᱮᱱ ᱢᱟᱱᱮ ᱜᱮ ᱦᱩᱭᱩᱜ ᱠᱟᱱᱟ ᱢᱤᱫᱴᱟᱝ ᱚᱠᱛᱚ᱾ ᱳᱠᱮ, ᱣᱮᱱ ᱟᱛᱮ ᱥᱚᱵ ᱥᱚᱢᱚᱭ ᱢᱤᱫᱴᱟᱝ ᱴᱟᱭᱤᱢ ᱨᱮᱱᱟᱜ ᱠᱚᱥᱪᱮᱱ ᱠᱟᱱᱟ ᱚᱱᱟ ᱫᱚ᱾ ᱮᱵᱟᱨ ᱴᱟᱭᱤᱢ ᱫᱚ ᱪᱮᱫ ᱠᱟᱱᱟ ᱱᱤᱛᱚᱜ ᱫᱚ? ᱴᱟᱭᱤᱢ ᱫᱚ ᱦᱩᱭᱩᱜᱼᱟ, ᱢᱤᱫᱴᱟᱝ ᱴᱟᱭᱤᱢ ᱯᱟᱨᱴᱤᱠᱩᱞᱟᱨᱞᱤ ᱞᱟᱹᱭ ᱫᱟᱲᱮᱭᱟᱜᱼᱟ ᱡᱮ 10ᱴᱟ, 12ᱴᱟ, 11ᱴᱟ, ᱡᱟᱦᱟᱸ ᱜᱮ ᱢᱤᱫᱴᱟᱝ ᱴᱟᱭᱤᱢ ᱞᱟᱹᱭ ᱫᱟᱲᱮᱭᱟᱜᱼᱟ, ᱦᱩᱭ ᱫᱟᱲᱮᱭᱟᱜᱼᱟ᱾ ᱟᱨ ᱵᱟᱝᱠᱷᱟᱱ ᱴᱟᱭᱤᱢ ᱫᱚ ᱥᱮᱛᱟᱜ ᱨᱮ, ᱛᱤᱠᱤᱱ ᱨᱮ, ᱛᱟᱨᱟᱥᱤᱧ ᱦᱩᱭ ᱫᱟᱲᱮᱭᱟᱜᱼᱟ᱾ ᱪᱟᱞᱟᱣᱮᱱ ᱥᱮᱨᱢᱟ, ᱦᱤᱡᱩᱜ ᱠᱟᱱ ᱥᱮᱨᱢᱟ, ᱡᱟᱦᱟᱸ ᱜᱮ ᱢᱤᱫᱴᱟᱝ ᱴᱟᱭᱤᱢ ᱨᱮᱱᱟᱜ ᱜᱮ ᱡᱚᱠᱷᱚᱱ ᱟᱱᱥᱟᱨ ᱧᱟᱢ ᱥᱟᱱᱟ ᱵᱚᱱᱟ, ᱩᱱ ᱥᱚᱢᱚᱭ ᱫᱚ ᱚᱠᱟᱴᱟᱜ ᱣᱟᱨᱰ ᱛᱮ ᱠᱚᱥᱪᱮᱱᱚᱜᱼᱟ? ᱮᱠᱡᱮᱠᱴᱞᱤ ᱩᱱ ᱥᱚᱢᱚᱭ ᱫᱚ ᱣᱮᱱ ᱟᱛᱮ ᱠᱚᱥᱪᱮᱱ ᱦᱩᱭᱩᱜᱼᱟ᱾ "When do you go to school?" ᱛᱤᱨᱮ ᱥᱠᱩᱞ ᱮᱢ ᱪᱟᱞᱟᱜᱼᱟ? ᱛᱤᱱ ᱨᱮ, ᱛᱤᱥ ᱨᱮ, ᱱᱚᱣᱟ ᱠᱚ ᱡᱚᱠᱷᱚᱱ ᱵᱟᱰᱟᱭ ᱥᱟᱱᱟ ᱵᱚᱱᱟ, ᱩᱱ ᱥᱚᱢᱚᱭ ᱫᱚ ᱪᱮᱫ ᱛᱮᱵᱚᱱ ᱵᱮᱵᱚᱦᱟᱨᱟ? ᱚᱠᱟᱴᱟᱜ ᱣᱟᱨᱰ? ᱩᱱ ᱫᱚ ᱵᱮᱵᱚᱦᱟᱨᱚᱜ ᱠᱟᱱᱟ ᱣᱮᱱ᱾ ᱳᱠᱮ, ᱱᱮᱠᱥᱴ ᱫᱚ ᱦᱩᱭᱩᱜ ᱠᱟᱱᱟ ᱦᱩᱭᱮᱨ᱾ ᱦᱩᱭᱮᱨ ᱫᱚ ᱛᱤᱨᱮ? ᱦᱩᱭᱮᱨ ᱢᱟᱱᱮ ᱫᱚ ᱢᱤᱫᱴᱟᱝ ᱴᱷᱟᱶ ᱨᱮᱱᱟᱜ ᱧᱩᱛᱩᱢ, ᱢᱤᱫᱴᱟᱝ ᱡᱟᱭᱜᱟ ᱨᱮᱱᱟᱜ ᱧᱩᱛᱩᱢ ᱵᱟᱰᱟᱭ ᱥᱟᱱᱟᱭᱮᱫ ᱵᱚᱱᱟ, ᱢᱤᱫᱴᱟᱝ ᱯᱟᱨᱴᱤᱠᱩᱞᱟᱨᱞᱤ ᱯᱞᱮᱥ᱾ ᱳᱠᱮ, ᱩᱱ ᱥᱚᱢᱚᱭ ᱫᱚ ᱦᱩᱭᱮᱨ᱾ ᱠᱚᱱᱯᱷᱤᱭᱩᱡᱚᱱ ᱨᱮᱫᱚ ᱟᱹᱰᱤ ᱥᱚᱢᱚᱭ ᱱᱚᱣᱟ ᱠᱤᱱ ᱦᱩᱭᱩᱜᱼᱟ, ᱣᱮᱱ ᱟᱨ ᱦᱩᱭᱮᱨ ᱠᱚ ᱠᱚᱥᱪᱮᱱ ᱠᱚ ᱜᱟᱲᱵᱟᱲᱟ᱾ ᱣᱮᱱ ᱢᱟᱱᱮ ᱦᱩᱭᱩᱜ ᱠᱟᱱᱟ WHEN, ᱣᱮᱱ ᱫᱚ ᱦᱩᱭᱩᱜ ᱠᱟᱱᱟ ᱴᱟᱭᱤᱢ, WHERE, ᱦᱩᱭᱮᱨ ᱫᱚ ᱦᱩᱭᱩᱜ ᱠᱟᱱᱟ ᱢᱤᱫᱴᱟᱝ ᱡᱟᱭᱜᱟ, ᱢᱤᱫᱴᱟᱝ ᱴᱷᱟᱶ᱾ ᱚᱠᱟ ᱴᱷᱟᱶ? ᱳᱠᱮ, ᱡᱷᱚᱛᱚ ᱜᱮ ᱢᱤᱫᱴᱟᱝ ᱠᱩᱠᱞᱤ ᱠᱟᱱᱟ᱾ ᱡᱟᱦᱟᱸ ᱮᱱᱥᱟᱨ ᱵᱟᱵᱚᱱ ᱵᱟᱰᱟᱭᱟ, ᱮᱱᱥᱟᱨ ᱵᱟᱰᱟᱭ ᱥᱟᱱᱟᱭᱮᱫ ᱵᱚᱱᱟ ᱥᱮ ᱛᱮᱞᱟ ᱵᱟᱰᱟᱭ ᱥᱟᱱᱟᱭᱮᱫ ᱵᱚᱱᱟ, ᱛᱚ ᱚᱱᱟ ᱫᱚ ᱠᱩᱠᱞᱤ ᱚᱠᱟ ᱛᱮᱵᱚᱱ ᱠᱚᱨᱟᱣ ᱮᱫᱟ, ᱚᱱᱟ ᱠᱚᱜᱮ ᱵᱚᱱ ᱰᱤᱥᱠᱟᱥᱮᱱᱟ ᱛᱮᱦᱮᱧ ᱫᱚ᱾ ᱛᱟᱦᱞᱮ where is the bank? Bank ᱫᱚ ᱚᱠᱟᱨᱮ ᱢᱮᱱᱟᱜᱼᱟ? Where is the bank? ᱚᱠᱟᱨᱮ ᱵᱟᱰᱟᱭ ᱥᱟᱱᱟᱭᱮᱫ ᱵᱚᱱᱟ, ᱩᱱ ᱥᱚᱢᱚᱭ ᱫᱚ ᱦᱩᱭᱮᱨ ᱟᱛᱮ ᱠᱚᱥᱪᱮᱱ ᱦᱩᱭᱩᱜᱼᱟ᱾ ᱟᱱᱥᱟᱨ ᱫᱚ ᱡᱟᱦᱟᱸ ᱜᱮ ᱦᱩᱭ ᱫᱟᱲᱮᱭᱟᱜᱼᱟ, ᱵᱟᱡᱟᱨ ᱥᱩᱨ ᱨᱮ, ᱚᱱᱮ ᱛᱚ ᱨᱳᱰ ᱦᱟᱱᱟ ᱫᱷᱟᱨᱮ ᱨᱮ, ᱡᱟᱦᱟᱸ ᱨᱮᱜᱮ ᱢᱤᱫᱴᱟᱝ ᱦᱩᱭ ᱫᱟᱲᱮᱭᱟᱜᱼᱟ᱾ ᱚᱠᱟᱨᱮ ᱛᱟᱢ ᱚᱲᱟᱜ? ᱩᱱ ᱥᱚᱢᱚᱭ ᱦᱚᱸ ᱱᱚᱣᱟ ᱛᱮᱜᱮ ᱠᱚᱥᱪᱮᱱᱚᱜ ᱠᱟᱱᱟ ᱡᱮ where is your house? ᱚᱠᱟᱨᱮ ᱛᱟᱢ ᱚᱲᱟᱜ? Where are you going? ᱚᱠᱟᱛᱮᱢ ᱪᱟᱞᱟᱜ ᱠᱟᱱᱟ? ᱩᱱ ᱥᱚᱢᱚᱭ ᱜᱮ ᱥᱟᱱᱟᱢ ᱠᱚᱜᱮ ᱡᱟᱦᱟᱸ ᱜᱮ ᱠᱚᱥᱪᱮᱱ ᱦᱩᱭᱩᱜᱼᱟ, ᱩᱱ ᱫᱚ ᱦᱩᱭᱮᱨ ᱟᱛᱮ ᱜᱮ ᱵᱮᱵᱚᱦᱟᱨᱚᱜ ᱠᱟᱱᱟ᱾ ᱱᱮᱠᱥᱴ, ᱦᱩ ᱟᱨ ᱦᱩᱢ, ᱱᱚᱣᱟ ᱫᱚ ᱤᱱᱴᱟᱨ ᱨᱤᱞᱮᱴᱮᱰ ᱵᱟᱱᱟᱨ ᱜᱮ᱾ ᱮᱠᱡᱮᱠᱴᱞᱤ ᱯᱨᱟᱭ ᱠᱟᱪᱷᱟ ᱠᱟᱪᱷᱤ ᱧᱮᱞ ᱯᱮ, WHO and WHOM᱾ ᱱᱚᱣᱟ ᱟᱱᱥᱟᱨ ᱫᱚ, ᱱᱚᱣᱟ ᱟᱨ ᱱᱚᱣᱟ ᱫᱚ ᱰᱤᱯᱷᱟᱨᱮᱱᱥ ᱫᱚ ᱪᱮᱫ ᱠᱟᱱᱟ? ᱣᱟᱴ ᱛᱮᱦᱚᱸ ᱢᱤᱫᱴᱟᱝ ᱪᱮᱫ ᱵᱟᱰᱟᱭ ᱥᱟᱱᱟᱭᱮᱫ ᱵᱚᱱᱟ, ᱱᱚᱣᱟ ᱦᱚᱸ ᱢᱤᱫᱴᱟᱝ ᱡᱤᱱᱤᱥ ᱜᱮ ᱵᱟᱰᱟᱭᱚᱜ ᱠᱟᱱᱟ᱾ ᱣᱟᱴ ᱫᱚ ᱦᱩᱭᱩᱜ ᱠᱟᱱᱟ ᱱᱚᱱ ᱞᱤᱵᱷᱤᱝ ᱛᱷᱤᱝ ᱥᱮ ᱵᱮᱡᱤᱣᱤᱭᱟᱱ ᱡᱤᱱᱤᱥ, ᱟᱨ ᱦᱩᱢ ᱫᱚ ᱦᱩᱭᱩᱜ ᱠᱟᱱᱟ, ᱦᱩ ᱫᱚ ᱦᱩᱭᱩᱜ ᱠᱟᱱᱟ ᱡᱤᱣᱤᱭᱟᱱ ᱡᱤᱱᱤᱥ᱾ Who are you? ᱚᱠᱚᱭ ᱠᱟᱱᱟᱢ? ᱳᱠᱮ, ᱟᱢ ᱫᱚ ᱰᱮᱯᱷᱤᱱᱮᱴᱞᱤ ᱢᱤᱫᱴᱟᱝ ᱢᱟᱹᱱᱢᱤ ᱠᱟᱱᱟᱢ, ᱡᱟᱦᱟᱸᱭ ᱜᱮ ᱠᱟᱱᱟᱢ᱾ ᱛᱚ we have life, life ᱢᱮᱱᱟᱜ ᱛᱟᱵᱚᱱᱟ, ᱡᱤᱣᱤᱭᱟᱱ ᱡᱤᱱᱤᱥ ᱠᱟᱱᱟ ᱵᱚᱱ, ᱡᱤᱣᱤᱭᱟᱱ ᱡᱤᱱᱤᱥ ᱫᱚ ᱵᱟᱝ ᱠᱟᱱᱟ ᱵᱚᱱ, ᱡᱤᱣᱤᱭᱟᱱ ᱠᱟᱱᱟ ᱵᱚᱱ᱾ ᱛᱟᱦᱞᱮ ᱱᱚᱰᱮ ᱫᱚ ᱦᱩᱭᱩᱜ ᱠᱟᱱᱟ ᱦᱩ, ᱴᱷᱤᱠ ᱜᱮᱭᱟ᱾ ᱦᱩ ᱢᱮᱱ ᱫᱚ ᱦᱩᱭᱩᱜ ᱠᱟᱱᱟ ᱚᱠᱚᱭ᱾ Who is your teacher? ᱟᱢᱤᱡ ᱡᱟᱦᱟᱸᱭ ᱢᱟᱪᱮᱫ ᱠᱟᱱᱟᱭ ᱥᱮ ᱢᱟᱪᱮᱛᱟᱹᱱᱤ ᱠᱟᱱᱟᱭ, ᱚᱠᱚᱭ ᱠᱟᱱᱟᱭ? ᱢᱤᱫᱴᱟᱝ ᱧᱩᱛᱩᱢᱮᱢ ᱞᱟᱹᱭᱟ, ᱡᱟᱦᱟᱸᱭ ᱜᱮ ᱠᱟᱱᱟᱭ, ᱩᱱᱤ ᱠᱟᱱᱟᱭ᱾ ᱛᱟᱦᱞᱮ ᱱᱚᱣᱟ ᱫᱚ ᱦᱩᱭᱱᱟ ᱦᱩ ᱟᱛᱮ ᱜᱮ ᱠᱚᱥᱪᱮᱱ᱾ ᱱᱮᱠᱥᱴ ᱫᱚ ᱦᱩᱭᱩᱜ ᱠᱟᱱᱟ ᱦᱩᱢ᱾ ᱥᱤ, ᱦᱩ ᱫᱚ ᱦᱩᱭᱩᱜ ᱠᱟᱱᱟ ᱡᱩᱫᱤ ᱩᱱᱤ ᱜᱮ ᱥᱟᱵᱡᱮᱠᱴ ᱠᱟᱱᱟᱭ, ᱩᱱᱤ ᱜᱮ ᱢᱮᱱ ᱠᱟᱱᱟᱭ, ᱚᱱᱟ ᱠᱚᱥᱪᱮᱱ ᱨᱮ, ᱚᱱᱟ ᱥᱮᱱᱴᱮᱱᱥ ᱨᱮ, ᱚᱱᱟ ᱯᱷᱤᱞᱤᱝ ᱨᱮ, ᱚᱱᱟ ᱵᱷᱟᱵᱽᱱᱟ ᱨᱮ, ᱡᱟᱦᱟᱸ ᱨᱮᱜᱮ ᱩᱱᱤ ᱟᱛᱮ ᱜᱮ ᱵᱟᱰᱟᱭ ᱥᱟᱱᱟᱭᱮᱫ ᱵᱚᱱᱟ, ᱚᱱᱟ ᱧᱩᱛᱩᱢ ᱮᱠᱡᱮᱠᱴᱞᱤ ᱵᱟᱰᱟᱭ ᱥᱟᱱᱟᱭᱮᱫ ᱵᱚᱱᱟ᱾ ᱳᱠᱮ, ᱚᱱᱟ ᱫᱚ ᱦᱩᱭᱩᱜ ᱠᱟᱱᱟ, ᱩᱱᱤ ᱫᱚ ᱯᱷᱩᱞ ᱥᱮᱱᱴᱮᱱᱥ ᱮ ᱠᱮᱨᱤ ᱤᱫᱤᱭᱮᱫᱟ, ᱩᱱ ᱫᱚ ᱦᱩᱭᱩᱜ ᱠᱟᱱᱟᱭ ᱦᱩ᱾ ᱮᱱᱰ ᱦᱩᱢ ᱫᱚ ᱦᱩᱭᱩᱜ ᱠᱟᱱᱟ ᱡᱩᱫᱤ ᱚᱵᱡᱮᱠᱴ ᱯᱚᱡᱤᱥᱚᱱ ᱨᱮ ᱛᱟᱦᱮᱱ ᱠᱟᱱᱟᱭ, ᱥᱟᱵᱡᱮᱠᱴ ᱮᱱᱰ ᱚᱵᱡᱮᱠᱴ᱾ ᱥᱟᱵᱡᱮᱠᱴ ᱫᱚ ᱦᱩᱭᱩᱜ ᱠᱟᱱᱟ ᱡᱟᱦᱟᱸᱭ ᱠᱟᱹᱢᱤ ᱠᱚᱨᱟᱣ ᱫᱟᱭ, ᱟᱨ ᱚᱵᱡᱮᱠᱴ ᱫᱚ ᱦᱩᱭᱩᱜ ᱠᱟᱱᱟ ᱡᱟᱦᱟᱸᱭ ᱞᱟᱹᱜᱤᱫ ᱥᱮ ᱡᱟᱦᱟᱸᱭ ᱦᱚᱛᱮ ᱛᱮ ᱥᱮ ᱡᱟᱦᱟᱸᱭ ᱫᱟᱨᱟᱭ ᱛᱮ ᱦᱩᱭᱩᱜ ᱠᱟᱱᱟ, ᱩᱱ ᱫᱚ ᱦᱩᱭᱩᱜ ᱠᱟᱱᱟ ᱦᱩᱢ᱾ ᱴᱷᱤᱠ ᱜᱮᱭᱟ, ᱞᱟᱭᱤᱠ ᱢᱤᱫᱴᱟᱝ ᱮᱠᱡᱟᱢᱯᱮᱞ, ᱢᱤᱫᱴᱟᱝ ᱯᱮᱱᱴᱤᱝ ᱦᱩᱭ ᱠᱟᱱᱟ, ᱴᱷᱤᱠ ᱜᱮᱭᱟ, ᱢᱤᱫ ᱦᱚᱲᱮ ᱯᱮᱱᱴᱤᱝ ᱟᱠᱟᱫᱼᱟ᱾ ᱡᱩᱫᱤ ᱱᱚᱣᱟ ᱵᱟᱰᱟᱭ ᱥᱟᱱᱟᱧᱟ ᱡᱮ ᱢᱤᱫ ᱦᱚᱲᱮ ᱯᱮᱱᱴᱤᱝ ᱫᱟ, ᱞᱟᱭᱤᱠ ᱥᱩᱢᱤ, ᱥᱩᱢᱤ ᱫᱚ ᱢᱤᱫᱴᱟᱝ ᱧᱩᱛᱩᱢ, ᱥᱮ ᱥᱳᱢᱟ, ᱤᱧᱟᱹᱜ ᱧᱩᱛᱩᱢ ᱜᱤᱧ ᱢᱮᱱᱫᱟ, ᱥᱩᱢᱤ ᱯᱮᱱᱴᱤᱝ ᱮᱫᱟᱭ, ᱛᱟᱦᱞᱮ ᱱᱚᱰᱮ ᱫᱚ ᱥᱩᱢᱤ ᱫᱚ ᱚᱠᱚᱭ ᱠᱟᱱᱟᱭ? ᱡᱮᱦᱮᱛᱩ ᱥᱩᱢᱤ ᱠᱟᱹᱢᱤ ᱠᱟᱱᱟᱭ, ᱥᱳᱢᱟ ᱠᱟᱹᱢᱤ ᱠᱟᱱᱟᱭ, ᱛᱟᱦᱞᱮ ᱱᱚᱣᱟ ᱫᱚ ᱦᱩᱭᱱᱟ ᱥᱟᱵᱡᱮᱠᱴ᱾ ᱩᱱ ᱫᱚ ᱦᱩ ᱟᱛᱮ ᱠᱚᱥᱪᱮᱱ ᱦᱩᱭᱩᱜᱼᱟ᱾ ᱡᱩᱫᱤ ᱥᱳᱢᱟ ᱨᱮᱱᱟᱜ ᱥᱮ ᱥᱩᱢᱤ ᱨᱮᱱᱟᱜ ᱠᱟᱛᱷᱟ ᱵᱟᱰᱟᱭ ᱥᱟᱱᱟᱧ ᱠᱟᱱᱟ, ᱩᱱ ᱫᱚ ᱦᱩᱢ ᱟᱛᱮ᱾ ᱟᱨ ᱱᱤᱛ ᱫᱚ ᱦᱩᱭᱩᱜ ᱠᱟᱱᱟ, ᱥᱟᱯᱳᱡ ᱯᱮᱱᱴᱤᱝ ᱨᱮᱜᱮ ᱢᱤᱫᱴᱟᱝ, ᱢᱟᱱᱮ ᱯᱷᱩᱞ ᱠᱚᱱᱥᱮᱱᱴᱨᱮᱥᱚᱱ ᱫᱚ ᱯᱮᱱᱴᱤᱝ ᱨᱮ ᱦᱩᱭ ᱠᱟᱱᱟ, ᱯᱮᱱᱴᱤᱝ ᱜᱮ ᱢᱮᱱ ᱡᱤᱱᱤᱥ ᱠᱟᱱᱟ᱾ ᱯᱮᱱᱴᱤᱝ ᱫᱚ ᱥᱳᱢᱟ ᱫᱟᱨᱟᱭ ᱛᱮ ᱦᱩᱭ ᱠᱟᱱᱟ, ᱱᱚᱣᱟ ᱯᱮᱱᱴᱤᱝ ᱟᱹᱰᱤ ᱪᱮᱦᱨᱟᱦᱟ, ᱱᱚᱣᱟ ᱫᱚ ᱩᱱᱤ ᱫᱟᱨᱟᱭ ᱛᱮ ᱦᱩᱭ ᱠᱟᱱᱟ᱾ ᱛᱟᱦᱞᱮ ᱯᱮᱱᱴᱤᱝ ᱪᱮᱛᱟᱱ ᱨᱮ ᱯᱷᱳᱠᱟᱥ ᱠᱟᱛᱮ ᱱᱤᱛᱚᱜ ᱫᱚ ᱥᱮᱠᱮᱱᱰ ᱠᱚᱥᱪᱮᱱ ᱨᱮ ᱡᱟᱦᱟᱸ ᱚᱵᱡᱮᱠᱴ ᱨᱮ ᱢᱮᱱᱟᱜᱼᱟ, ᱱᱚᱣᱟ ᱯᱮᱱᱴᱤᱝ ᱫᱚ ᱚᱠᱚᱭ ᱠᱚᱨᱟᱣ ᱠᱟᱜᱼᱟᱭ? ᱚᱠᱚᱭ ᱱᱚᱣᱟ ᱯᱮᱱᱴᱤᱝ ᱠᱚᱨᱟᱣ ᱠᱟᱜᱼᱟᱭ? ᱦᱩ᱾ ᱯᱮᱱᱴᱤᱝ ᱫᱚ ᱚᱠᱚᱭᱮ ᱠᱚᱨᱟᱣ ᱠᱟᱜᱼᱟᱭ? ᱯᱮᱱᱴᱤᱝ ᱫᱚ ᱚᱠᱚᱭ ᱠᱚᱨᱟᱣ ᱠᱟᱜᱼᱟᱭ? ᱯᱮᱱᱴᱤᱝ ᱫᱚ ᱦᱩᱭᱩᱜ ᱠᱟᱱᱟ ᱱᱚᱰᱮ ᱫᱚ ᱢᱮᱱ ᱡᱤᱱᱤᱥ᱾ ᱛᱟᱦᱞᱮ ᱚᱠᱚᱭ ᱠᱚᱨᱟᱣ ᱠᱟᱜᱼᱟ? ᱱᱤᱛᱚᱜ ᱫᱚ ᱥᱮ ᱥᱟᱵᱡᱮᱠᱴ ᱯᱚᱡᱤᱥᱚᱱ ᱨᱮ ᱛᱟᱦᱮᱱ ᱠᱟᱱᱟ, ᱛᱟᱦᱞᱮ ᱩᱱ ᱫᱚ ᱚᱠᱟᱴᱟᱜ ᱵᱮᱵᱚᱦᱟᱨᱚᱜ ᱠᱟᱱᱟ? ᱦᱩᱢ ᱵᱮᱵᱚᱦᱟᱨᱚᱜ ᱠᱟᱱᱟ᱾ ᱳᱠᱮ, ᱚᱠᱚᱭ ᱫᱟᱨᱟᱭ ᱛᱮ ᱥᱮ ᱚᱠᱚᱭ ᱦᱚᱛᱮ ᱛᱮ, ᱩᱱ ᱫᱚ ᱦᱩᱭᱩᱜ ᱠᱟᱱᱟ ᱦᱩᱢ᱾ ᱱᱚᱣᱟ ᱦᱚᱸ ᱢᱤᱫᱴᱟᱝ ᱠᱚᱱᱯᱷᱤᱭᱩᱡᱚᱱ ᱨᱮᱱᱟᱜ ᱡᱤᱱᱤᱥ ᱠᱟᱱᱟ, ᱵᱟᱴ I ᱦᱳᱯ ᱱᱚᱣᱟ ᱵᱷᱤᱰᱤᱭᱳ ᱧᱮᱞ ᱯᱚᱨᱮ ᱫᱚ ᱠᱚᱱᱯᱷᱤᱭᱩᱡᱚᱱ ᱵᱟᱝ ᱛᱟᱦᱮᱱᱟ᱾ ᱱᱚᱰᱮ ᱥᱮᱱᱴᱮᱱᱥ ᱧᱮᱞ ᱯᱮ, "By whom is this done?" ᱦᱚᱭᱛᱳ ᱢᱤᱫᱴᱟᱝ ᱠᱟᱹᱢᱤ ᱦᱩᱭ ᱠᱟᱱᱟ, ᱱᱚᱣᱟ ᱫᱚ ᱚᱠᱚᱭ ᱫᱟᱨᱟᱭ ᱛᱮ ᱦᱩᱭ ᱠᱟᱱᱟ, ᱚᱠᱚᱭ ᱠᱚᱨᱟᱣ ᱠᱟᱜᱼᱟᱭ? ᱠᱟᱹᱢᱤ ᱫᱚ ᱢᱮᱱ ᱠᱟᱱᱟ, ᱱᱚᱰᱮ ᱫᱚ ᱯᱷᱳᱠᱟᱥ ᱫᱚ ᱠᱟᱹᱢᱤ ᱠᱟᱱᱟ, ᱫᱟᱨᱟᱭ ᱫᱚ ᱥᱮᱠᱮᱱᱰ ᱯᱷᱳᱠᱟᱥ ᱠᱟᱱᱟ᱾ ᱛᱟᱦᱞᱮ ᱥᱮᱠᱮᱱᱰ ᱯᱷᱳᱠᱟᱥ ᱨᱮᱱᱟᱜ ᱡᱚᱠᱷᱚᱱ ᱠᱟᱛᱷᱟ ᱵᱟᱰᱟᱭ ᱥᱟᱱᱟᱭᱮᱫ ᱵᱚᱱᱟ, ᱩᱱ ᱫᱚ ᱦᱩᱢ᱾ ᱢᱮᱱ ᱯᱷᱳᱠᱟᱥ ᱡᱩᱫᱤ ᱩᱱᱤ ᱢᱟᱹᱱᱢᱤ ᱛᱟᱦᱮᱱ ᱠᱟᱱᱟ, ᱩᱱᱤ ᱦᱚᱲᱮ ᱛᱟᱦᱮᱱ ᱠᱟᱱᱟ, ᱩᱱ ᱫᱚ ᱦᱩ᱾ I hope clear ᱦᱩᱭ ᱠᱟᱱᱟ᱾ ᱱᱮᱠᱥᱴ ᱠᱚᱥᱪᱮᱱ ᱫᱚ ᱦᱩᱭᱩᱜ ᱠᱟᱱᱟ ᱦᱳᱣᱟᱭ᱾ Why are you laughing? ᱪᱮᱫᱟᱜ ᱮᱢ ᱞᱟᱸᱫᱟᱭᱮᱫᱟ? ᱪᱮᱫᱟᱜ ᱮᱢ ᱨᱟᱜ ᱮᱫᱟ? ᱪᱮᱫᱟᱜ ᱮᱢ ᱪᱟᱞᱟᱜ ᱠᱟᱱᱟ? Why are you laughing? ᱛᱟᱦᱞᱮ ᱦᱳᱣᱟᱭ ᱫᱟᱨᱟᱭ ᱛᱮᱫᱚ ᱪᱮᱫ ᱵᱩᱡᱷᱟᱹᱜ ᱠᱟᱱᱟ? ᱪᱮᱫᱟᱜ? ᱦᱳᱣᱟᱭ? ᱢᱤᱫᱴᱟᱝ ᱞᱚᱝ ᱢᱤᱫᱴᱟᱝ ᱮᱠᱥᱯᱞᱮᱱᱮᱥᱚᱱ ᱛᱟᱦᱮᱱᱟ᱾ ᱦᱮᱸ, ᱱᱚᱣᱟ ᱴᱤᱵᱷᱤᱧ ᱧᱮᱞᱮᱫ ᱛᱟᱦᱮᱱᱟ, ᱢᱳᱵᱟᱭᱤᱞᱤᱧ ᱧᱮᱞᱮᱫ ᱛᱟᱦᱮᱱᱟ, ᱨᱤᱞᱥ ᱤᱧ ᱧᱮᱞᱮᱫ ᱛᱟᱦᱮᱱᱟ, ᱡᱟᱦᱟᱸ ᱠᱷᱟᱹᱛᱤᱨ ᱜᱮ ᱢᱤᱫᱴᱟᱝ ᱞᱟᱸᱫᱟ ᱨᱮᱱᱟᱜ ᱵᱷᱟᱵᱽᱱᱟ ᱦᱮᱡ ᱟᱠᱟᱱᱟ᱾ ᱛᱟᱦᱞᱮ ᱚᱱᱟ ᱫᱚ ᱢᱤᱫᱴᱟᱝ ᱞᱚᱝ ᱟᱱᱥᱟᱨᱥ ᱯᱮᱴᱟᱨᱱ ᱛᱟᱦᱮᱱ ᱠᱟᱱᱟ᱾ ᱛᱚ ᱡᱟᱦᱳᱠ, ᱦᱳᱣᱟᱭ ᱢᱟᱱᱮ ᱫᱚ ᱦᱩᱭᱩᱜ ᱠᱟᱱᱟ ᱪᱮᱫᱟᱜ, ᱢᱤᱫᱴᱟᱝ ᱨᱤᱡᱚᱱ ᱮᱢ ᱦᱩᱭᱩᱜᱼᱟ᱾ ᱦᱳᱣᱟᱭ ᱛᱮ ᱡᱚᱠᱷᱚᱱ ᱜᱮ ᱠᱚᱥᱪᱮᱱ ᱛᱟᱦᱮᱱ ᱠᱟᱱᱟ ᱥᱮ ᱠᱩᱠᱞᱤ ᱛᱟᱦᱮᱱ ᱠᱟᱱᱟ, ᱢᱤᱫᱴᱟᱝ ᱤᱞᱟᱵᱳᱨᱮᱴ, ᱢᱤᱫᱴᱟᱝ ᱰᱤᱥᱠᱨᱤᱯᱴᱤᱵᱷ ᱟᱱᱥᱟᱨ ᱛᱟᱦᱮᱱ ᱠᱟᱱᱟ, ᱴᱷᱤᱠ ᱜᱮᱭᱟ? And how, last of all, how. ᱦᱟᱣ ᱫᱚ ᱦᱩᱭᱩᱜ ᱠᱟᱱᱟ ᱢᱤᱫᱴᱟᱝ ᱵᱚᱨᱱᱚᱱᱟ ᱛᱟᱦᱮᱱ ᱠᱟᱱᱟ, ᱢᱤᱫᱴᱟᱝ ᱰᱤᱥᱠᱨᱤᱯᱥᱚᱱ᱾ ᱡᱚᱠᱷᱚᱱ ᱜᱮ ᱦᱟᱣ ᱠᱚᱥᱪᱮᱱ ᱛᱟᱦᱮᱱᱟ, ᱦᱟᱣ ᱢᱟᱱᱮ ᱪᱤᱠᱟᱹᱛᱮ, ᱪᱤᱠᱟᱹ ᱞᱮᱠᱟᱛᱮ, ᱚᱱᱟ ᱡᱤᱱᱤᱥ ᱢᱤᱫᱴᱟᱝ ᱥᱴᱮᱯ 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 ᱞᱟᱹᱭᱚᱜᱼᱟ, ᱩᱱ ᱫᱚ ᱦᱩᱭᱩᱜ ᱠᱟᱱᱟ ᱦᱟᱣ᱾ ᱡᱮᱢᱚᱱ, How is tea made? ᱪᱟ ᱫᱚ ᱪᱮᱫ ᱞᱮᱠᱟ ᱠᱟᱛᱮ ᱠᱚ ᱛᱮᱭᱟᱨᱟ? How are you? Simple ᱛᱮ ᱱᱚᱣᱟ ᱦᱩᱭᱩᱜᱼᱟ ᱢᱤᱫᱴᱟᱝ ᱵᱚᱨᱱᱚᱱᱟ, ᱦᱮᱸ, ᱵᱷᱟᱜᱮ ᱜᱤᱭᱟᱹᱧ, ᱥᱮᱛᱟᱜ ᱨᱤᱧ ᱡᱚᱢ ᱟᱠᱟᱜᱼᱟ, ᱱᱚᱣᱟ ᱦᱩᱭ ᱠᱟᱱᱟ, ᱢᱤᱫᱴᱟᱝ ᱵᱚᱨᱱᱚᱱᱟᱢ ᱮᱢ ᱫᱟᱲᱮᱭᱟᱜᱼᱟ, ᱩᱱ ᱥᱚᱢᱚᱭ ᱫᱚ ᱦᱩᱭᱩᱜ ᱠᱟᱱᱟ ᱦᱟᱣ᱾ ᱛᱟᱦᱞᱮ ᱱᱚᱣᱟ ᱠᱚᱜᱮ ᱦᱩᱭᱱᱟ WH questions.